ᱧᱩᱛᱩᱢ ᱛᱟᱭ ᱫᱚ ᱡᱟᱱᱵᱤ᱾ ᱟᱞᱮ ᱟᱹᱛᱩ ᱨᱮ ᱢᱤᱫᱴᱮᱡ ᱠᱩᱲᱤ, ᱧᱩᱛᱩᱢ ᱛᱟᱭ ᱫᱚ ᱡᱟᱱᱵᱤ᱾ ᱛᱤᱦᱤᱧ ᱫᱚᱧ ᱨᱳᱥᱴ ᱠᱚ ᱛᱟᱵᱚᱱᱟ ᱴᱷᱟᱹᱨᱠᱤ ᱠᱤᱪᱷᱩ ᱢᱟᱹᱱᱢᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱮᱢᱚᱱ ᱵᱷᱤᱰᱤᱭᱳᱧ ᱟᱹᱜᱩ ᱟᱠᱟᱫᱟ, ᱮᱢᱚᱱ ᱦᱚᱲᱤᱧ ᱨᱳᱥᱴ ᱠᱚᱣᱟ ᱵᱟᱝ, ᱱᱚᱣᱟ ᱵᱷᱤᱰᱤᱭᱳ ᱧᱮᱞᱛᱮ ᱟᱯᱮᱭᱟᱜ ᱢᱟᱛᱷᱟ ᱥᱩᱫᱽᱫᱷᱟᱹ ᱠᱷᱟᱨᱟᱯᱚᱜ ᱛᱟᱯᱮᱭᱟ᱾ ᱟᱯᱮ ᱯᱮ ᱢᱮᱱᱟ, "ᱱᱚᱣᱟ ᱫᱚ ᱵᱷᱟᱭ, ᱱᱚᱣᱟ ᱵᱷᱤᱰᱤᱭᱳ ᱧᱮᱞ ᱞᱟᱦᱟ ᱪᱮᱫᱟᱜ ᱵᱟᱹᱧ ᱜᱚᱡ ᱞᱮᱱᱟ?" ᱟᱦᱟᱨᱮ, ᱠᱤ ᱠᱚᱱ? ᱦᱮᱸ, ᱮᱠᱫᱚᱢ ᱴᱷᱤᱠ ᱜᱤᱧ ᱢᱮᱱᱫᱟ᱾ ᱛᱚ ᱪᱚᱞᱚ, ᱢᱤᱫ ᱪᱷᱚᱴ ᱵᱚᱱ ᱧᱮᱞ ᱟᱹᱜᱩ ᱞᱮᱜᱮ ᱩᱱᱠᱩᱣᱟᱜ ᱵᱷᱤᱰᱤᱭᱳ᱾ ᱛᱚ ᱱᱚᱣᱟ ᱵᱷᱤᱰᱤᱭᱳ ᱧᱮᱞ ᱠᱟᱛᱮ ᱫᱚ ᱤᱧ ᱫᱚ ᱯᱷᱟᱥᱴ ᱫᱚᱧ ᱢᱚᱱᱮᱭᱮᱫ ᱛᱟᱦᱮᱱᱟ ᱡᱮ ᱱᱩᱭ ᱠᱩᱲᱤ ᱨᱮᱱ ᱫᱚ ᱵᱟᱨᱭᱟ ᱡᱟᱢᱟᱭ ᱛᱟᱭ, ᱢᱤᱫᱴᱮᱡ ᱫᱚᱭ ᱦᱟᱲᱟᱢ ᱜᱮᱛᱮ ᱵᱷᱟᱹᱞᱤ ᱥᱮᱴᱤᱥᱯᱷᱟᱭ ᱵᱟᱭ ᱮᱢ ᱫᱟᱲᱮᱣᱟᱭ ᱠᱟᱱᱟ, ᱚᱱᱟ ᱞᱟᱹᱜᱤᱫ ᱱᱩᱭ ᱠᱚᱲᱟ ᱧᱚᱜ ᱡᱟᱢᱟᱭᱮ ᱧᱟᱢ ᱠᱟᱫᱮ, ᱩᱱᱤ ᱥᱚᱸᱜᱮ ᱵᱟᱯᱞᱟ ᱟᱠᱟᱱᱟ᱾ ᱳ ᱵᱟᱵᱟ, ᱯᱚᱨᱮ ᱢᱟᱧ ᱵᱩᱡᱮ ᱱᱩᱭ ᱦᱟᱲᱟᱢ ᱫᱚ ᱦᱩᱭᱩᱜ ᱠᱟᱱᱟ ᱟᱡ ᱨᱮᱱ ᱫᱟᱫᱟᱡᱤ᱾ What? Yes, ᱮᱠᱫᱚᱢ ᱴᱷᱤᱠ ᱯᱮ ᱟᱸᱡᱚᱢ ᱫᱟ᱾ और अभी तो रुको, क्लाइमैक्स अभी बाकी है। ᱩᱱᱤ ᱨᱮᱱ ᱟᱡ ᱨᱮᱱ ᱫᱟᱫᱟᱡᱤ ᱦᱩᱭᱩᱜ ᱠᱟᱱᱟᱭ, ᱟᱨ ᱩᱱᱤ ᱥᱚᱸᱜᱮ ᱜᱮ ᱟᱨᱚ ᱨᱳᱢᱮᱱᱥ ᱥᱮ ᱨᱳᱢᱟᱱᱥ ᱵᱷᱤᱰᱤᱭᱳ ᱡᱩᱛ ᱫᱟ᱾ বলেন কি? ᱩᱱᱤ ᱥᱚᱸᱜᱮ ᱜᱮ ᱪᱤᱯᱠᱟᱹᱣ ᱪᱤᱯᱠᱟᱹᱣ ᱛᱮ ᱰᱟᱱᱥ ᱫᱟ᱾ ᱟᱡ ᱨᱮᱱ ᱡᱟᱢᱟᱭ ᱥᱚᱸᱜᱮ ᱩᱱᱟᱹᱜ ᱵᱟᱭ ᱪᱤᱯᱠᱟᱹᱜ ᱠᱟᱱᱟ, ᱮᱱ ᱩᱱᱤ ᱦᱟᱲᱟᱢ ᱥᱚᱸᱜᱮ ᱩᱱᱟᱹᱜ ᱮ ᱪᱤᱯᱠᱟᱹᱜ ᱠᱟᱱᱟ᱾ কি মানুষ রে বাবা, ছি! ᱟᱨ ᱟᱡ ᱡᱟᱢᱟᱭ ᱦᱚᱸ ᱚᱱᱟ ᱠᱚ ᱧᱮᱞ ᱠᱟᱛᱮ ᱪᱮᱫ ᱜᱮ ᱵᱟᱭ ᱢᱮᱛᱟᱭ ᱠᱟᱱᱟ᱾ ᱟᱨᱚ ᱢᱚᱡᱽ ᱜᱮ ᱵᱟᱱᱟ ᱦᱚᱲ ᱢᱤᱞᱮ ᱵᱷᱤᱰᱤᱭᱳ ᱠᱤᱱ ᱡᱩᱛ ᱛᱮ᱾ ᱢᱟᱱᱮ ᱪᱮᱫ ᱞᱮᱠᱟᱱ ᱴᱷᱟᱹᱨᱠᱤ ᱦᱚᱲ ᱵᱟᱵᱟ ᱱᱚᱣᱟ ᱫᱩᱱᱤᱭᱟᱹ ᱨᱮ ᱢᱮᱱᱟᱜ ᱠᱚᱣᱟ᱾ ᱵᱷᱤᱰᱤᱭᱳ ᱨᱮ ᱵᱷᱤᱭᱩᱡᱽ ᱧᱟᱢ ᱞᱟᱹᱜᱤᱫ ᱡᱚᱛᱚ ᱥᱤᱢᱟ ᱠᱚ ᱚᱛᱤᱠᱨᱚᱢ ᱫᱟᱲᱮᱭᱟᱜ ᱠᱟᱱᱟ, ᱛᱟᱨ ᱢᱚᱫᱽᱫᱷᱮ ᱱᱩᱠᱩ ᱵᱮᱛᱤᱠᱨᱚᱢ᱾ ᱪᱷᱤ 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 ᱪᱷᱤ, ᱵᱟᱵᱟᱨᱮ, ᱛᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱟᱡ ᱨᱮᱱ ᱫᱟᱫᱟᱡᱤ ᱥᱚᱸᱜᱮ ᱦᱚᱸ ᱩᱱᱟᱹᱜ ᱠᱷᱟᱛᱟᱨᱱᱟᱠ ᱵᱷᱤᱰᱤᱭᱳ ᱡᱩᱛ ᱫᱟ᱾ ᱪᱷᱤ ᱨᱮ, ᱤᱧ ᱜᱮ ᱞᱟᱡᱟᱣ ᱯᱟᱲᱟᱧ ᱟᱹᱭᱠᱟᱹᱣ ᱫᱟ᱾ शर्म करो, भगवान से डरो, भोसड़ी वालों, भगवान से डरो। ᱢᱟᱱᱟᱜ ᱠᱟᱹᱱᱟᱹᱧ ᱵᱷᱟᱭ, ᱫᱟᱫᱟᱡᱤ ᱢᱟᱱᱮ ᱞᱟᱸᱫᱟ ᱜᱟᱱᱚᱜ ᱦᱚᱲ ᱠᱟᱱᱟᱭ, ᱛᱟᱵᱮ ᱩᱱᱤ ᱥᱚᱸᱜᱮ ᱪᱤᱯᱠᱟᱹᱣ ᱪᱤᱯᱠᱟᱹᱣ ᱛᱮ ᱤᱭᱟᱹ ᱦᱩᱭᱩᱜᱼᱟ, ᱵᱷᱤᱰᱤᱭᱳ ᱡᱩᱛ ᱦᱩᱭᱩᱜᱼᱟ, ᱩᱱᱤ ᱥᱚᱸᱜᱮ ᱨᱤᱞᱥ ᱡᱩᱛ ᱦᱩᱭᱩᱜᱼᱟ, ᱩᱱᱤ ᱥᱚᱸᱜᱮ ᱵᱷᱞᱚᱜ ᱵᱷᱤᱰᱤᱭᱳ ᱡᱩᱛ ᱦᱩᱭᱩᱜᱼᱟ᱾ ᱢᱟᱱᱮ ᱤᱭᱟᱹ ᱢᱚᱡᱟᱠ ᱨᱮ ᱢᱤᱫᱴᱮᱡ ᱥᱤᱢᱟ ᱛᱟᱦᱮᱱᱟ ᱵᱷᱟᱭ, ᱟᱨ ᱱᱩᱠᱤᱱ ᱚᱱᱟ ᱥᱤᱢᱟ ᱡᱚᱛᱚ ᱠᱤᱱ ᱚᱛᱤᱠᱨᱚᱢ ᱫᱟ᱾ ᱱᱚᱣᱟ ᱫᱟᱫᱟᱡᱤ ᱟᱨ ᱫᱟᱫᱟᱡᱤ ᱠᱚᱢ ᱟᱨ ᱩᱱᱤ ᱨᱮᱱ ᱡᱟᱢᱟᱭ ᱵᱮᱥᱤ ᱢᱚᱱᱮ ᱦᱩᱭᱩᱜ ᱠᱟᱱᱟ, ᱮᱢᱚᱱ ᱪᱤᱯᱠᱟᱹᱣ ᱟᱛᱮ ᱠᱤᱱ ᱵᱷᱤᱰᱤᱭᱳ ᱠᱤᱱ ᱡᱩᱛ ᱫᱟ᱾ ঠিক বলেছিস। ᱵᱷᱟᱭ ᱨᱮ ᱵᱷᱟᱭ, ᱪᱤᱞᱤ ᱱᱤᱨᱞᱚᱡᱽᱡᱚ ᱦᱚᱲ ᱱᱩᱠᱩ ᱫᱚ, ᱪᱷᱤ, ᱪᱷᱤ᱾ ᱚᱱᱟ ᱫᱟᱫᱟᱡᱤ ᱟᱨ ᱵᱷᱟᱛᱤᱡᱤᱭᱟᱜ ᱢᱟᱱᱮ ᱚᱱᱟ ᱪᱮᱫ ᱠᱚ, ᱚᱱᱟ ᱯᱚᱵᱤᱛᱨᱚ ᱥᱚᱢᱯᱚᱨᱠᱚ ᱱᱩᱠᱩ ᱫᱚᱠᱚ ᱱᱚᱥᱴᱚ ᱪᱟᱵᱟᱭᱮᱫᱟ᱾ ᱪᱷᱤ, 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 ᱪᱷᱤ᱾ ᱤᱧ ᱜᱮ ᱞᱟᱡᱟᱣ ᱤᱧ ᱟᱹᱭᱠᱟᱹᱣ ᱠᱮᱫᱟ ᱱᱚᱣᱟ ᱵᱷᱤᱰᱤᱭᱳ ᱧᱮᱞ ᱠᱮᱫ ᱠᱷᱟᱡ ᱫᱚ᱾ ᱵᱟᱯᱨᱮ, ᱵᱟᱯᱨᱮ, ᱱᱚᱝᱠᱟᱱ ᱱᱤᱨᱞᱚᱡᱽᱡᱚ ᱦᱚᱲ ᱫᱚ ᱢᱟᱱᱮ ᱛᱮᱦᱮᱧ ᱟᱹᱱᱤᱡ ᱧᱮᱞ ᱡᱚᱱᱟᱜ ᱠᱟᱱᱟ᱾ ᱵᱟᱯᱮ ᱡᱚᱱᱚᱢ ᱨᱮ ᱵᱟᱹᱧ ᱧᱮᱞ ᱡᱚᱱᱟᱜ ᱠᱟᱱᱟ, ᱱᱚᱜᱼᱚᱭ ᱛᱮᱦᱮᱧ ᱟᱹᱱᱤᱡ ᱧᱮᱞ ᱡᱚᱱᱟᱜ ᱠᱟᱱᱟ ᱱᱚᱝᱠᱟᱱ ᱱᱤᱨᱞᱚᱡᱽᱡᱚ ᱦᱚᱲ ᱫᱚ᱾ ছি, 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 ছি। ᱦᱟᱡᱟᱨ ᱨᱚᱠᱚᱢ ᱚᱥᱞᱤᱞ ᱵᱷᱤᱰᱤᱭᱳᱧ ᱧᱮᱞ ᱟᱠᱟᱫᱟ, ᱠᱤᱱᱛᱩ ᱱᱚᱝᱠᱟᱱᱟᱜ ᱚᱥᱞᱤᱞ ᱵᱷᱤᱰᱤᱭᱳ ᱫᱚ ᱯᱨᱚᱛᱷᱚᱢ ᱵᱟᱨᱤᱧ ᱧᱮᱞ ᱮᱫᱟ᱾ ᱪᱷᱤ, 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 ᱪᱷᱤ᱾ ᱟᱨ ᱫᱟᱫᱟᱡᱤ ᱦᱚᱸ ᱛᱤᱱᱟᱹᱜ ᱤᱭᱟᱹ ᱛᱟᱭ, ᱦᱟᱣᱥ ᱛᱟᱭ, ᱵᱟᱯᱨᱮ, ᱵᱟᱯᱨᱮ᱾ ᱩᱱᱤ ᱥᱚᱸᱜᱮ ᱪᱩᱢᱢᱟ ᱪᱟᱴᱤ ᱞᱟᱹᱜᱤᱫ ᱮᱠᱫᱚᱢ ᱨᱮᱰᱤ᱾ ᱩᱱᱤ ᱟᱢᱨᱮᱱ ᱵᱷᱟᱹᱛᱤᱡᱤ ᱠᱟᱱᱟᱭ, ᱟᱨ ᱩᱱᱤ ᱥᱚᱸᱜᱮ ᱚᱱᱠᱟ ᱵᱷᱤᱰᱤᱭᱳᱢ ᱡᱩᱛ ᱫᱟᱲᱮᱭᱟᱜ ᱠᱟᱱᱟ᱾ ᱟᱨ ᱩᱱᱤ ᱟᱹᱭᱢᱟᱹᱭ ᱦᱚᱸ ᱵᱟᱵᱟᱨᱮ, ᱟᱢ ᱡᱟᱶᱟᱭ ᱛᱟᱦᱮᱱ ᱛᱩᱞᱩᱡ ᱩᱱᱤ ᱫᱟᱫᱟᱡᱤ ᱥᱚᱸᱜᱮ ᱨᱳᱢᱟᱱᱥ ᱦᱩᱭᱩᱜᱼᱟ᱾ ᱪᱷᱤ, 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 ᱟᱢ ᱡᱟᱶᱟᱭᱟᱜ ᱠᱚᱞᱟ ᱫᱚ ᱵᱟᱢ ᱠᱩᱥᱤᱭᱟᱛᱟᱭ ᱠᱟᱱᱟ, ᱦᱟᱲᱟᱢ ᱠᱚᱞᱟᱢ ᱠᱩᱥᱤᱭᱟᱜ ᱠᱟᱱᱟ᱾ ᱪᱷᱤ, ᱵᱟᱯᱨᱮ, ᱤᱧ ᱜᱮ ᱞᱟᱡᱟ ᱯᱟᱲᱟᱧ ᱟᱹᱭᱠᱟᱹᱣ ᱮᱫᱟ᱾ লাগাদি কথা। ᱟᱨ ᱡᱟᱶᱟᱭ ᱥᱚᱸᱜᱮ ᱩᱱᱟᱹᱜ ᱪᱤᱯᱠᱟᱹᱣ ᱠᱟᱛᱮ ᱵᱷᱤᱰᱤᱭᱳ ᱵᱟᱭ ᱡᱩᱛ ᱮᱫᱟ, ᱩᱱᱟᱹᱜ ᱱᱩᱭ ᱦᱟᱲᱟᱢ ᱥᱚᱸᱜᱮ ᱪᱤᱯᱠᱟᱹᱣ ᱠᱟᱛᱮ ᱵᱷᱤᱰᱤᱭᱳᱭ ᱡᱩᱛ ᱮᱫᱟ᱾ ᱟᱨ ᱩᱱᱤ ᱦᱚᱸ ᱪᱤᱞᱤ ᱠᱚ ᱢᱮᱛᱟ ᱠᱚᱣᱟ, ᱩᱱᱤ ᱡᱟᱶᱟᱭ ᱠᱚᱲᱟ ᱦᱚᱸ, ᱩᱱᱤ ᱠᱩᱲᱤ ᱨᱮᱱ ᱡᱟᱶᱟᱭ ᱫᱚ, ᱦᱮᱸ, ᱵᱷᱤᱲᱣᱟᱹ ᱠᱟᱱᱟᱭ, ᱵᱷᱤᱲᱣᱟᱹ᱾ ᱵᱷᱤᱲᱣᱟᱹ ᱧᱮᱞ ᱢᱮ, ᱩᱱᱟᱹᱜ ᱟᱡ ᱫᱟᱫᱟ ᱥᱚᱸᱜᱮ, ᱫᱟᱫᱟᱡᱤ ᱥᱚᱸᱜᱮ ᱩᱱᱟᱹᱜ ᱪᱤᱯᱠᱟᱹᱣ ᱠᱟᱛᱮ ᱮᱱᱮᱡ ᱠᱟᱱᱟᱭ, ᱪᱮᱫ ᱛᱟᱣ ᱪᱮᱫ ᱵᱟᱭ ᱢᱮᱛᱟᱭ ᱠᱟᱱᱟ, ᱩᱞᱴᱟᱹ ᱟᱨᱚ ᱠᱮᱢᱨᱟ ᱥᱮᱫ ᱩᱭᱩᱝ ᱫᱟᱭ, ᱠᱮᱢᱨᱟ ᱪᱟᱹᱞᱩᱜ ᱠᱟᱱᱟ ᱥᱮ ᱵᱟᱝ᱾ ᱵᱟᱯᱨᱮ, ᱵᱟᱯᱨᱮ, ᱪᱷᱤ, ᱛᱤᱱᱟᱹᱜ ᱱᱤᱨᱞᱚᱡᱽᱡᱚ ᱦᱚᱲ ᱱᱩᱠᱩ ᱫᱚ᱾ ᱛᱷᱚᱲᱟ ᱫᱚ ᱵᱩᱡᱷᱟᱹᱣ ᱵᱮᱱ, ᱯᱚᱵᱤᱛᱨᱚ ᱥᱚᱢᱯᱚᱨᱠᱚ ᱫᱚ ᱪᱮᱫᱟᱜ ᱵᱮᱱ ᱱᱚᱥᱴᱚᱭᱮᱫᱟ? ᱪᱷᱤ᱾ तुम्हें शर्म है कुछ? कुछ शर्म हया है? ᱪᱮᱫ ᱞᱮᱠᱟᱱ ᱴᱷᱟᱹᱨᱠᱤ ᱟᱹᱭᱢᱟᱹᱭ ᱱᱩᱭ ᱫᱚ? ᱡᱟᱢᱟᱭ ᱵᱟᱝ ᱡᱩᱴᱟᱹᱣ ᱟᱠᱟᱣᱟᱫ ᱢᱮ ᱠᱷᱟᱱ ᱫᱚ ᱮᱴᱟᱜ ᱥᱚᱸᱜᱮ, ᱟᱨ ᱡᱟᱢᱟᱭ ᱦᱚᱸ ᱰᱟᱺᱜᱩᱣᱟᱹ ᱠᱚᱲᱟ ᱥᱚᱸᱜᱮ, ᱱᱩᱭ ᱦᱟᱲᱟᱢ ᱫᱚ ᱵᱟᱹᱜᱤᱭᱟᱭ ᱢᱮ ᱚᱱᱛᱚᱛᱚ᱾ ᱪᱷᱤ, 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 ᱯᱚᱵᱤᱛᱨᱚ ᱨᱤᱥᱛᱟ ᱦᱮᱱᱟᱜ ᱛᱟᱵᱮᱱᱟ, ᱱᱩᱭ ᱥᱚᱸᱜᱮ ᱪᱮᱫ ᱱᱚᱝᱠᱟ ᱵᱷᱤᱰᱤᱭᱳᱧ ᱡᱩᱛᱟ? ये बड़ी अच्छी बात कही आप। ᱟᱹᱠᱤᱱ ᱫᱚ ᱡᱟᱢᱟᱭ ᱵᱟᱹᱦᱩ ᱠᱟᱱ ᱛᱟᱹᱠᱤᱱ, ᱱᱚᱝᱠᱟᱱᱟᱜ ᱵᱷᱤᱰᱤᱭᱳ ᱫᱚ ᱡᱩᱛ ᱫᱚ ᱢᱟᱱᱟᱜᱼᱟ, ᱠᱤᱱᱛᱩ ᱱᱩᱭ ᱦᱟᱲᱟᱢ ᱥᱚᱸᱜᱮ ᱚᱱᱠᱟᱱᱟᱜ ᱵᱷᱤᱰᱤᱭᱳ ᱫᱚ ᱡᱩᱛ ᱢᱟᱱᱟᱜᱼᱟ? ᱢᱟᱥᱮ ᱢᱮᱱ ᱯᱮ ᱟᱯᱮ ᱜᱮ᱾ ᱮᱠᱫᱚᱢ ᱵᱟᱯᱨᱮ, ᱵᱟᱯᱨᱮ, ᱱᱚᱣᱟ ᱫᱚ ᱦᱩᱭ ᱠᱟᱱᱟ ᱮᱠ ᱯᱷᱩᱞ ᱫᱩᱭ ᱢᱟᱞᱤ᱾ ᱢᱤᱫᱴᱮᱱ ᱠᱩᱲᱤ ᱜᱮ ᱵᱟᱱᱟ ᱦᱚᱲ ᱠᱤᱱ ᱫᱟᱯᱠᱟᱣᱮ ᱠᱟᱱᱟ ᱮᱠᱫᱚᱢ᱾ ᱟᱡ ᱡᱟᱢᱟᱭ ᱢᱟᱭ ᱫᱟᱯᱠᱟᱣᱮ ᱠᱟᱱᱟ, ᱟᱡ ᱫᱟᱫᱟᱡᱤ ᱦᱚᱸ ᱢᱚᱠᱟᱭ ᱧᱟᱢᱮᱫ ᱠᱷᱟᱹᱛᱤᱨ ᱩᱱᱤ ᱪᱮᱫᱟᱜ ᱵᱟᱭ ᱫᱟᱯᱠᱟᱣᱟ? ᱟᱹᱭᱢᱟᱹᱭ ᱜᱮ ᱡᱚᱠᱷᱚᱱ ᱚᱱᱠᱟ ᱴᱷᱟᱹᱨᱠᱤᱢ ᱛᱟᱦᱮᱱᱟ ᱛᱚ ᱠᱚᱲᱟ ᱢᱟ ᱪᱟᱱᱥ ᱠᱚ ᱢᱟᱨᱟᱣ ᱜᱮ᱾ ᱦᱟᱲᱟᱢ ᱦᱳᱠ ᱵᱟ ᱠᱚᱲᱟ, ᱱᱩᱭ ᱠᱚᱞᱟ ᱫᱚᱭ ᱛᱤᱸᱜᱩᱱ ᱛᱟᱦᱮᱱ ᱜᱮᱭᱟ, ᱠᱚᱞᱟ ᱫᱚ ᱩᱱᱤ ᱵᱷᱩᱜᱟᱹᱜ ᱫᱚᱭ ᱯᱟᱸᱡᱟᱭ ᱛᱟᱦᱮᱱ ᱜᱮᱭᱟ᱾ ᱟᱨ ᱱᱚᱝᱠᱟᱱᱟᱜ ᱰᱟᱺᱜᱩᱣᱟᱹ ᱠᱚ ᱤᱭᱟᱹ ᱡᱩᱫᱤ ᱧᱟᱢᱟᱭ, ᱚᱱᱠᱟᱱᱟᱜ ᱫᱟᱸᱫᱚᱥ ᱱᱩᱫᱩᱥ ᱤᱭᱟᱹ ᱵᱷᱩᱜᱟᱹᱜ, ᱛᱟᱦᱞᱮ ᱪᱟᱜ ᱵᱟᱭ ᱠᱷᱳᱲᱟ? ᱵᱟᱯᱨᱮ, ᱵᱟᱯᱨᱮ, ᱵᱷᱚᱜᱚᱵᱟᱱ, ᱤᱧ ᱫᱚ ᱱᱚᱣᱟ ᱜᱤᱧ ᱠᱩᱞᱤᱭᱮ ᱠᱟᱱᱟ, ᱱᱩᱠᱩ ᱫᱚ ᱢᱟᱹᱱᱢᱤ ᱡᱚᱱᱢᱚ ᱫᱚ ᱪᱟᱜ ᱮᱢ ᱤᱭᱟᱹ ᱮᱢ ᱠᱟᱣᱟᱜ ᱠᱚ? ᱱᱩᱠᱩ ᱫᱚ ᱢᱮᱨᱚᱢ ᱰᱟᱹᱝᱨᱤ ᱤᱭᱟᱹ ᱡᱚᱱᱢᱚ ᱮᱢ ᱩᱪᱤᱛ᱾ ᱢᱮᱨᱚᱢ ᱰᱟᱹᱝᱨᱤ ᱵᱟᱢ ᱧᱮᱞ ᱠᱟᱜ ᱠᱚᱣᱟ, ᱟᱡ ᱜᱚᱜᱮ ᱴᱟᱯᱟ ᱴᱚᱯᱮᱭᱟ ᱞᱟᱹᱴᱩ ᱠᱟᱛᱮ, ᱥᱮᱨᱚᱠᱚᱢ ᱥᱮ ᱟᱡ ᱡᱚ ᱱᱩᱠᱩ ᱦᱚᱸ ᱵᱷᱟᱹᱛᱤ ᱡᱮ ᱚᱱᱟ ᱯᱚᱵᱤᱛᱨᱚ ᱨᱤᱥᱛᱟ ᱜᱮ ᱵᱟᱝ ᱠᱚ ᱢᱟᱱᱟᱣ ᱮᱫᱟ᱾ ᱮᱠᱫᱚᱢ ᱡᱚᱛᱚ ᱦᱚᱲ ᱠᱚ ᱴᱟᱯᱟ ᱴᱟᱯᱚᱜ ᱠᱟᱱᱟ ᱢᱤᱫ ᱥᱚᱸᱜᱮ ᱛᱮ᱾ ᱪᱷᱤ, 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 ᱪᱷᱤ᱾ ᱱᱩᱠᱩ ᱫᱚᱠᱚ ᱢᱮᱨᱚᱢ ᱤᱭᱟᱹ ᱠᱚ ᱮᱢᱟ ᱠᱚ ᱠᱷᱟᱡ ᱫᱚ, ᱢᱮᱨᱚᱢ ᱰᱟᱹᱝᱨᱤ ᱡᱚᱢᱟᱜ ᱮᱢᱟ ᱠᱚ ᱠᱷᱟᱡ ᱫᱚ, ᱩᱱᱠᱩ ᱫᱚ ᱡᱟᱦᱟᱸ ᱛᱤᱱᱟᱹᱜ ᱠᱚ ᱴᱚᱯᱟ ᱴᱚᱯ ᱥᱮ, ᱩᱱᱠᱩᱣᱟᱜ ᱫᱚ ᱤᱭᱟᱹ ᱫᱚ ᱢᱚᱱᱮ ᱨᱮ ᱤᱭᱟᱹ ᱵᱟᱹᱱᱩᱜ ᱛᱟᱠᱚᱣᱟ᱾ ᱱᱩᱠᱩ ᱫᱚ ᱵᱷᱚᱜᱚᱵᱟᱱ ᱢᱟᱱᱮ ᱵᱷᱩᱞ ᱟᱠᱟᱫᱟᱭ᱾ ᱰᱟᱹᱝᱨᱤ ᱢᱮᱨᱚᱢ ᱡᱚᱱᱢᱚ ᱮᱢ ᱵᱟᱹᱜᱤ ᱦᱤᱲᱤᱧ ᱠᱟᱛᱮ ᱱᱩᱠᱩ ᱫᱚ ᱦᱚᱲ ᱢᱟᱹᱱᱢᱤ ᱡᱚᱱᱢᱚᱭ ᱮᱢ ᱟᱠᱟᱫ ᱠᱚ᱾ ᱚᱱᱟ ᱞᱟᱹᱜᱤᱫ ᱛᱮ ᱱᱚᱝᱠᱟᱱᱟᱜ ᱱᱤᱨᱞᱚᱡᱽᱡᱚ ᱤᱭᱟᱹ ᱜᱤᱨᱟᱹ ᱠᱚ ᱠᱚᱨᱟᱣ ᱮᱫᱟ᱾ ᱵᱟᱯᱨᱮ, ᱵᱟᱯᱨᱮ, ᱪᱷᱤ᱾ ᱢᱟᱱᱮ ᱤᱧ ᱱᱩᱠᱩ ᱢᱚᱪᱟ ᱠᱷᱚᱡ ᱪᱮᱫ ᱜᱮ ᱵᱟᱝ ᱛᱩᱫᱩᱜ ᱠᱟᱱ ᱛᱤᱧᱟᱹ ᱱᱩᱠᱩᱣᱟᱜ ᱚᱱᱟ ᱵᱷᱤᱰᱤᱭᱳ ᱧᱮᱞᱛᱮ᱾ ᱵᱟᱯᱨᱮ, ᱵᱟᱯᱨᱮ, ᱮᱛᱚ ᱨᱟᱸᱜᱟᱧ ᱟᱹᱭᱠᱟᱹᱣ ᱮᱫᱟ ᱵᱟᱝ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱡ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾